ᱪᱤᱠᱟᱹᱭᱮᱫᱼᱟ, ᱧᱮᱞ ᱢᱮ᱾ ᱩᱱᱟᱹᱜ ᱥᱮᱬᱟ ᱥᱮᱬᱟ ᱢᱚᱱᱛᱨᱤ ᱵᱚᱱ ᱵᱮᱱᱟᱣ ᱟᱠᱟᱫ ᱠᱚᱣᱟ, ᱢᱤᱫ ᱫᱤᱱ ᱜᱟᱱ ᱦᱚᱲ ᱠᱚ ᱦᱤᱡᱩᱜ ᱠᱟᱱᱟ᱾ ᱜᱟᱰᱟ ᱫᱷᱟᱨᱮ ᱱᱤᱛᱚᱜ ᱪᱮᱫ ᱞᱮᱠᱟᱱᱟᱜ ᱧᱮᱞ ᱟᱠᱟᱱᱟ᱾ ᱛᱚ ᱩᱱᱤ ᱧᱮᱞᱚᱜ ᱩᱱ ᱢᱟᱨᱟᱝ ᱢᱚᱱᱛᱨᱤ ᱛᱩᱞᱩᱡ ᱛᱮᱜᱮ ᱢᱩᱠᱷᱤᱭᱟᱹ ᱢᱚᱱᱛᱨᱤ ᱵᱚᱦᱚᱜ ᱢᱟᱹᱡᱷᱤ, ᱩᱱᱤ ᱫᱚ ᱥᱟᱱᱛᱟᱲ ᱠᱟᱱᱟ, ᱥᱟᱱᱛᱟᱲ ᱠᱟᱱᱟ᱾ ᱟᱨ ᱧᱮᱞᱮ ᱢᱮ, ᱦᱟᱹᱱᱤ ᱪᱮᱛᱟᱱ ᱠᱷᱚᱱ ᱦᱮᱞᱤᱠᱚᱯᱴᱟᱨ ᱛᱮ ᱠᱚᱭᱚᱜᱮᱜᱼᱟ ᱚᱠᱟ᱾ ᱟᱨ ᱯᱮᱯᱟᱨ ᱨᱮ ᱮᱢᱮᱜᱼᱟ, ᱵᱷᱤᱰᱤᱭᱳ ᱠᱚᱨᱮ ᱮᱢᱮᱜᱼᱟ, ᱚᱱᱟ ᱯᱨᱚᱫᱷᱟᱱ ᱢᱚᱱᱛᱨᱤ ᱟᱵᱚ ᱞᱟᱹᱜᱤᱫ ᱟᱹᱰᱤ ᱪᱚᱨᱚᱠᱮ ᱠᱟᱹᱢᱤ ᱠᱟᱱᱟ᱾ ᱱᱚᱜᱼᱚ ᱱᱚᱝᱠᱟ ᱢᱩᱠᱷᱤᱭᱟᱹ ᱢᱚᱱᱛᱨᱤ ᱱᱚᱜᱼᱚ ᱱᱚᱝᱠᱟ ᱠᱚ ᱠᱟᱹᱢᱤ ᱠᱟᱱᱟ, ᱯᱨᱚᱫᱷᱟᱱ ᱢᱚᱱᱛᱨᱤ᱾ ᱢᱚᱱᱛᱨᱤ ᱠᱟᱱᱟ ᱫᱚ ᱪᱮᱛᱟᱱ ᱠᱷᱚᱱ ᱠᱚᱭᱚᱜ ᱠᱟᱱᱟ, ᱚᱱᱟ ᱠᱷᱟᱹᱛᱤᱨ ᱥᱮ ᱵᱮᱱᱟᱣᱮᱜᱼᱟ ᱢᱚᱱᱛᱨᱤ᱾ ᱪᱮᱛᱟᱱ ᱪᱮᱛᱟᱱ ᱛᱮ᱾ ᱪᱮᱛᱟᱱ ᱪᱮᱛᱟᱱ᱾ ᱟᱹᱛᱩ ᱚᱲᱟᱜ ᱨᱮ ᱦᱤᱡᱩᱜᱼᱟ ᱛᱚᱵᱮ ᱛᱚ᱾ ᱟᱹᱛᱩ ᱚᱲᱟᱜ ᱦᱤᱡᱩᱜᱼᱟ ᱛᱚᱵᱮ ᱛᱚ ᱵᱩᱡᱷᱟᱹᱣᱟ ᱚᱠᱟ ᱞᱮᱠᱟ ᱵᱟᱱᱚᱜ ᱠᱟᱱᱟ, ᱚᱠᱟ ᱞᱮᱠᱟ ᱦᱚᱲ ᱠᱚ ᱟᱹᱛᱩᱜ ᱠᱟᱱᱟ᱾ ᱡᱟᱦᱟᱸ ᱢᱚᱱᱛᱨᱤ ᱵᱮᱱᱟᱣ ᱠᱟᱛᱮ ᱟᱯᱱᱟᱨ ᱫᱚ ᱢᱮᱱᱟ ᱦᱤᱡᱩᱜ ᱠᱟᱱᱟ ᱠᱚ ᱦᱚᱲ ᱴᱷᱮᱱ᱾ ᱚᱱᱟ ᱨᱮᱭᱟᱜ ᱵᱟᱝ, ᱦᱟᱱᱮ ᱪᱮᱛᱟᱱ ᱠᱷᱚᱱ ᱦᱮᱞᱤᱠᱚᱯᱴᱟᱨ ᱛᱮ ᱠᱚᱭᱚᱜ ᱠᱟᱱᱟ᱾ ᱪᱤᱞᱤ ᱢᱚᱱᱛᱨᱤᱭᱟ ᱱᱩᱭ? ᱚᱠᱟ ᱨᱮ ᱥᱟᱱᱛᱟᱲ?